ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱱᱤᱛᱚᱜ ᱟᱸᱡᱚᱢ ᱛᱟᱵᱚᱱ ᱯᱮ ᱟᱨᱥᱩ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱟᱨᱥᱩ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱟᱨ ᱢᱤᱫ ᱜᱷᱟᱹᱲᱤᱡ ᱛᱮ ᱟᱸᱡᱚᱢᱚᱜᱼᱟ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱵᱷᱤᱰᱤᱭᱳ ᱠᱚᱱᱯᱷᱟᱨᱮᱱᱥ ᱛᱟᱞᱟᱛᱮ ᱠᱷᱚᱵᱚᱨ ᱠᱟᱜᱚᱡᱽ ᱜᱟᱶᱛᱟ ᱚᱜᱨᱚᱫᱩᱛ ᱟᱜ ᱥᱚᱱᱮᱜᱚᱲ ᱦᱟᱥᱮᱞᱟᱝ ᱥᱮᱨᱢᱟ ᱯᱩᱨᱟᱹᱣ ᱩᱰᱷᱟᱹᱣ ᱟᱠᱷᱲᱟ ᱨᱮᱭ ᱥᱮᱞᱮᱫᱚᱜᱼᱟ᱾ ᱚᱜᱨᱚᱫᱩᱛ ᱨᱤᱱᱤᱡ ᱢᱩᱬᱩᱫ ᱟᱥᱟᱢ ᱨᱤᱱᱤᱡ ᱢᱩᱠᱷᱭᱚᱢᱚᱱᱛᱨᱤ ᱢᱟᱱᱚᱛᱟᱱ ᱦᱮᱢᱚᱱᱛᱚ ᱵᱤᱥᱥᱚ ᱥᱚᱨᱢᱟ ᱱᱚᱣᱟ ᱟᱠᱷᱲᱟ ᱨᱮ ᱥᱮᱞᱮᱫ ᱮ ᱛᱟᱦᱮᱱᱟ᱾ ᱢᱮᱱ ᱛᱚᱨᱟ ᱞᱮᱠ ᱠᱟᱱᱟ, ᱟᱥᱟᱢ ᱨᱤᱱᱤᱡ ᱯᱩᱨᱩᱫᱷᱩᱞ ᱠᱷᱚᱵᱚᱨᱤᱭᱟᱹ ᱠᱚᱱᱚᱠ ᱥᱮᱱ ᱫᱮᱠᱟ ᱱᱚᱣᱟ ᱵᱟᱨ ᱦᱟᱯᱛᱟᱠᱤᱭᱟᱹ ᱯᱟᱛᱷᱟᱢ ᱫᱚᱭ ᱮᱦᱚᱵ ᱟᱠᱟᱫᱟ᱾ 1995 ᱥᱟᱞᱮ ᱠᱷᱚᱱᱟᱜ ᱫᱤᱱᱟᱹᱢ ᱦᱤᱞᱳᱜᱟᱜ ᱠᱷᱚᱵᱚᱨ ᱠᱟᱜᱚᱡᱽ ᱞᱮᱠᱟᱛᱮ ᱱᱚᱣᱟ ᱫᱚ ᱟᱥᱟᱢ ᱨᱮᱱ ᱢᱟᱱᱣᱟ ᱠᱚᱣᱟᱜ ᱦᱨᱤᱫᱚᱭ ᱨᱮ ᱯᱟᱹᱛᱭᱟᱹᱣ ᱮ ᱥᱚᱲᱚ ᱟᱹᱜᱩᱭᱮᱫ ᱠᱟᱱᱟ᱾ ᱜᱮᱛᱩᱨ ᱟᱹᱱᱤᱡ ᱡᱚᱜᱚ ᱫᱤᱥᱚᱢ ᱜᱚᱢᱠᱮ ᱵᱟᱪᱷᱱᱟᱣ ᱞᱟᱹᱜᱤᱫ ᱛᱮᱦᱮᱧ ᱰᱷᱟᱹᱨᱣᱟᱹᱜ ᱡᱟᱹᱨᱤᱭᱟᱹ ᱠᱟᱱᱟ᱾ ᱛᱚᱸᱜᱮ ᱪᱟᱸᱫᱚ ᱨᱮᱱᱟᱜ 19 ᱢᱟᱹᱦᱤᱛ ᱦᱤᱞᱚᱜ ᱦᱟᱹᱵᱤᱡ ᱛᱮ ᱵᱟᱹᱪᱷᱱᱤᱛ ᱥᱟᱠᱟᱢ ᱫᱟᱹᱠᱷᱤᱞ ᱦᱩᱭᱩᱜᱚᱜᱼᱟ᱾ ᱫᱟᱨᱟᱠᱟᱱ 6 ᱟᱜᱚᱥᱴ ᱦᱤᱞᱚᱜ ᱡᱚᱜᱚ ᱫᱤᱥᱚᱢ ᱜᱚᱢᱠᱮ ᱦᱩᱫᱟᱹ ᱞᱟᱹᱜᱤᱫ ᱵᱟᱪᱷᱱᱟᱣ ᱫᱚ ᱦᱩᱭᱩᱜᱚᱜᱼᱟ᱾ ᱢᱮᱱ ᱛᱚᱨᱟ ᱞᱮᱠ ᱠᱟᱱᱟ, ᱥᱚᱝᱥᱚᱫ ᱨᱮᱱᱟᱜ ᱵᱟᱱᱟᱨ ᱠᱟᱸᱫᱷᱟ ᱨᱮᱱ ᱥᱚᱦᱮᱫ ᱠᱚ ᱤᱫᱤ ᱠᱟᱛᱮ ᱛᱚᱞ ᱟᱠᱟᱱ ᱤᱞᱮᱠᱴᱚᱨᱟᱞ ᱠᱚᱞᱮᱡᱽ ᱵᱷᱳᱴ ᱮᱢ ᱛᱟᱞᱟᱛᱮ ᱡᱚᱜᱚ ᱫᱤᱥᱚᱢ ᱜᱚᱢᱠᱮᱭᱟᱜ ᱵᱟᱪᱷᱱᱟᱣ ᱫᱚ ᱦᱩᱭ ᱟᱠᱟᱱᱟ᱾ ᱜᱮᱛᱩᱨ ᱟᱹᱱᱤᱡ ᱡᱚᱜᱚ ᱫᱤᱥᱚᱢ ᱜᱚᱢᱠᱮ ᱵᱟᱪᱷᱱᱟᱣ ᱞᱟᱹᱜᱤᱫ ᱤᱞᱮᱠᱴᱚᱨᱟᱞ ᱠᱚᱞᱮᱡᱽ ᱨᱮᱱ ᱨᱟᱡᱽᱡᱚ ᱥᱚᱵᱷᱟ ᱨᱮ 233 ᱡᱚᱱᱟ ᱵᱟᱪᱷᱱᱟᱣ ᱟᱠᱟᱱ ᱥᱚᱦᱮᱫ ᱠᱚ ᱟᱨ 12 ᱡᱚᱱᱟ ᱵᱟᱹᱪᱷᱱᱤᱛ ᱥᱚᱦᱮᱫ ᱠᱚ ᱢᱮᱱᱟᱜ ᱠᱚᱣᱟ᱾ ᱞᱳᱠᱥᱚᱵᱷᱟ ᱨᱮ ᱢᱮᱱᱟᱜ ᱠᱚᱣᱟ 543 ᱡᱚᱱᱟ ᱵᱟᱪᱷᱟᱣ ᱟᱠᱟᱱ ᱥᱚᱦᱮᱫ᱾ ᱤᱞᱮᱠᱴᱚᱨᱟᱞ ᱠᱚᱞᱮᱡᱽ ᱨᱮ ᱜᱩᱴ ᱥᱚᱦᱮᱫ ᱠᱚᱣᱟᱜ ᱞᱮᱠᱷᱟ ᱫᱚ 780᱾ ᱢᱮᱱ ᱛᱚᱨᱟ ᱞᱮᱠ ᱠᱟᱱᱟ, ᱡᱚᱜᱚ ᱫᱤᱥᱚᱢ ᱜᱚᱢᱠᱮ ᱮᱢ ᱵᱷᱮᱝᱠᱟᱭᱟ ᱱᱟᱭᱰᱩᱣᱟᱜ ᱢᱮᱭᱟᱫ ᱫᱚ 10 ᱟᱜᱚᱥᱴ ᱦᱤᱞᱚᱜ ᱢᱩᱪᱟᱹᱫᱚᱜ ᱠᱟᱱᱟ᱾ ᱫᱤᱥᱚᱢ ᱜᱚᱢᱠᱮ ᱵᱟᱪᱷᱱᱟᱣ ᱨᱮ ᱮᱱᱰᱤᱮ ᱦᱩᱫᱟᱹ ᱨᱟᱹᱥᱤᱭᱟᱹ ᱫᱨᱚᱣᱯᱚᱫᱤ ᱢᱩᱨᱢᱩ ᱫᱚ ᱯᱟᱴᱱᱟᱭ ᱥᱮᱴᱮᱨ ᱟᱠᱟᱱᱟ᱾ ᱢᱩᱠᱷᱭᱚ ᱢᱚᱱᱛᱨᱤ ᱱᱤᱛᱤᱥ ᱠᱩᱢᱟᱨ ᱵᱮᱜᱚᱨ ᱢᱟᱱᱚᱛᱤᱭᱟᱹ ᱢᱩᱨᱢᱩ ᱫᱚ NDA ᱥᱚᱦᱮᱫ ᱫᱚᱞ ᱨᱮᱱ ᱥᱚᱝᱥᱚᱫ ᱟᱨ ᱵᱤᱫᱷᱟᱭᱚᱠ ᱠᱚ ᱥᱟᱶ ᱦᱚᱸᱭ ᱧᱟᱯᱟᱢ ᱮᱱᱟ᱾ ᱫᱤᱥᱚᱢ ᱜᱚᱢᱠᱮ ᱵᱟᱪᱷᱱᱟᱣ ᱨᱮ ᱩᱱᱤ ᱠᱚ ᱜᱚᱲᱚᱣᱟᱭ ᱞᱟᱹᱜᱤᱫ ᱮ ᱱᱮᱦᱚᱨ ᱟᱠᱟᱱᱟ᱾ ᱢᱮᱱ ᱛᱚᱨᱟ ᱞᱮᱠ ᱠᱟᱱᱟ, ᱵᱤᱦᱟᱨ ᱨᱮ ᱱᱤᱛᱤᱥ ᱠᱩᱢᱟᱨ ᱦᱟᱜ JDU ᱟᱨ ᱦᱤᱱᱫᱩᱥᱛᱟᱱ ᱟᱣᱟᱢ ᱢᱳᱨᱪᱟ ᱥᱮᱠᱩᱞᱟᱨ ᱫᱚ ᱢᱟᱱᱚᱛᱤᱭᱟᱹ ᱢᱩᱨᱢᱩ ᱜᱚᱲᱚ ᱮᱢᱟᱭ ᱞᱟᱹᱜᱤᱫ ᱛᱤ ᱫᱚᱠᱚ ᱥᱟᱢᱟᱝ ᱟᱠᱟᱫᱼᱟ᱾ ᱚᱱᱟ ᱵᱮᱜᱚᱨ ᱡᱟᱢᱩᱭ ᱨᱤᱱᱤᱡ ᱥᱟᱝᱥᱚᱫ ᱪᱤᱨᱟᱜᱽ ᱯᱟᱥᱣᱟᱱ ᱟᱡᱟᱜ ᱫᱚᱞ LJP Ramvilas ᱟᱨ ᱠᱮᱱᱫᱨᱤᱭᱚ ᱢᱚᱱᱛᱨᱤ ᱯᱚᱥᱩᱯᱚᱛᱤ ᱠᱩᱢᱟᱨ ᱯᱟᱨᱚᱥ ᱟᱹᱭᱩᱨ ᱛᱮᱱᱟᱜ ᱨᱟᱥᱴᱨᱤᱭᱚ ᱞᱳᱠᱡᱚᱱ ᱥᱚᱠᱛᱤ ᱯᱟᱨᱴᱤ ᱟᱨ NDA ᱨᱟᱹᱥᱤᱭᱟᱹ ᱠᱚᱫᱚ ᱜᱚᱲᱚ ᱮᱢᱟᱭ ᱞᱟᱹᱜᱤᱫ ᱫᱚᱠᱚ ᱪᱷᱟᱹᱴᱭᱟᱹᱨ ᱟᱠᱟᱫᱟ᱾ ᱫᱟᱨᱟᱠᱟᱱ 9 ᱡᱩᱞᱟᱭ ᱦᱤᱞᱚᱜ ᱢᱤᱫ ᱢᱟᱦᱟᱨᱤ ᱥᱟᱸᱜᱷᱟᱨ ᱨᱮ ᱫᱨᱚᱯᱚᱫᱤ ᱢᱩᱨᱢᱩ ᱫᱚ ᱠᱳᱞᱠᱟᱛᱟ ᱦᱤᱡᱩᱜ ᱠᱟᱛᱷᱟ ᱢᱮᱱᱟᱜ ᱛᱟᱭᱟ᱾ ᱵᱤᱫᱮᱥ ᱢᱚᱱᱛᱨᱤ ᱢᱟᱱᱚᱛᱟᱱ S Jaishankar ᱫᱚ ᱢᱟᱨᱠᱤᱱ ᱡᱩᱠᱛᱚ ᱨᱟᱥᱴᱨᱚ ᱨᱮᱱᱟᱜ ᱯᱷᱩᱨᱜᱟᱹᱞ ᱢᱟᱦᱟ ᱨᱮ ᱛᱷᱩᱢ ᱵᱟᱨᱛᱮᱭ ᱪᱟᱞ ᱟᱠᱟᱫᱟ᱾ ᱰᱟᱠᱛᱟᱨ ᱡᱚᱭᱥᱚᱝᱠᱚᱨ ᱫᱚᱭ ᱢᱮᱱ ᱠᱮᱫᱟ, ᱫᱮᱱᱮ ᱵᱟᱱᱟᱨ ᱫᱤᱥᱚᱢ ᱢᱩᱫᱽᱨᱮ ᱢᱤᱫᱩᱜ ᱨᱮᱭᱟᱜ ᱡᱮᱜᱮᱛ ᱠᱟᱹᱢᱤ ᱠᱟᱹᱥᱱᱤ ᱛᱮᱱᱟᱜ ᱮᱯᱮᱢ ᱪᱟᱯᱟᱞ ᱨᱮᱱᱟᱜ ᱯᱟᱥᱱᱟᱣ ᱨᱮ ᱵᱷᱟᱨᱚᱛ ᱫᱚ ᱠᱟᱹᱢᱤ ᱤᱫᱤ ᱜᱮᱭᱟᱭ᱾ UGC NET 2022 ᱵᱤᱰᱟᱹᱣ ᱨᱮᱱᱟᱜ ᱥᱩᱪᱤ ᱫᱚᱠᱚ ᱪᱷᱟᱹᱴᱭᱟᱹᱨ ᱟᱠᱟᱫᱟ᱾ 9 ᱡᱩᱞᱟᱭ ᱠᱷᱚᱱᱟᱜ ᱱᱚᱣᱟ ᱵᱤᱰᱟᱹᱣ ᱫᱚ ᱮᱦᱚᱵᱚᱜᱼᱟ᱾ ᱱᱮᱥᱱᱟᱞ ᱴᱮᱥᱴᱤᱝ ᱮᱡᱮᱱᱥᱤᱭᱟᱜ ᱡᱟᱹᱛᱤᱭᱟᱹᱨᱤ ᱟᱸᱜᱚᱪ ᱜᱟᱶᱛᱟ NTA ᱫᱚ ᱦᱚᱞᱟ ᱱᱚᱣᱟ ᱵᱤᱰᱟᱹᱣ ᱨᱮᱱᱟᱜ ᱢᱟᱦᱟ ᱢᱟᱹᱦᱤᱛ ᱫᱚᱭ ᱩᱪᱷᱟᱹᱱ ᱠᱮᱫᱟ᱾ ᱡᱩᱞᱟᱭ ᱨᱮᱱᱟᱜ 9 ᱵᱮᱜᱚᱨ 11 ᱟᱨ 12 ᱢᱟᱹᱦᱤᱛ ᱦᱤᱞᱚᱜ ᱦᱚᱸ ᱵᱤᱰᱟᱹᱣ ᱫᱚ ᱦᱟᱛᱟᱜᱼᱟ᱾ ᱮᱠᱮᱱ 9 ᱡᱩᱞᱟᱭ ᱨᱮᱱᱟᱜ ᱵᱤᱰᱟᱹᱣ ᱛᱟᱞᱢᱟ ᱜᱮ ᱵᱟᱰᱟᱭ ᱦᱚᱪᱚ ᱦᱩᱭ ᱟᱠᱟᱱᱟ᱾ ᱛᱟᱭᱚᱢ ᱫᱟᱨᱟᱢ ᱢᱟᱦᱟ ᱢᱟᱹᱦᱤᱛ ᱵᱤᱰᱟᱹᱣ ᱨᱮᱱᱟᱜ ᱵᱤᱰᱟᱹᱣ ᱛᱟᱞᱢᱟ ᱫᱚ ᱟᱹᱣᱨᱤ ᱞᱟᱹᱭ ᱯᱟᱥᱱᱟᱜᱼᱟ᱾ ᱫᱤᱥᱚᱢ ᱨᱮ ᱫᱤᱱᱟᱹᱢ ᱦᱤᱞᱚᱜᱟᱜ ᱠᱳᱨᱳᱱᱟ ᱩᱱᱩᱪᱟᱹᱨ ᱫᱚ ᱱᱟᱥᱮᱱᱟᱜ ᱠᱚᱢ ᱟᱠᱟᱱᱟ, ᱢᱮᱱᱠᱷᱟᱱ ᱵᱤᱰᱟᱹᱣ ᱫᱚ ᱠᱚᱢ ᱟᱠᱟᱱᱟ 4,51,000 ᱞᱮᱠᱟ᱾ ᱛᱟᱞᱢᱟ ᱦᱚᱲᱢᱚ ᱥᱟᱶᱟᱨ ᱢᱚᱱᱛᱨᱚᱠ ᱟᱜ ᱛᱮᱦᱮᱧ ᱥᱮᱛᱟᱜᱟᱜ ᱨᱤᱯᱳᱨᱴ ᱞᱮᱠᱟᱛᱮ, 24 ᱜᱷᱚᱱᱴᱟ ᱨᱮ ᱱᱟᱣᱟ ᱠᱟᱨᱛᱮ ᱠᱚ ᱯᱟᱲᱟᱣ ᱟᱠᱟᱱᱟ 13,046 ᱡᱚᱱᱟ᱾ ᱦᱚᱞᱟ ᱱᱚᱣᱟ ᱨᱮᱱᱟᱜ ᱞᱮᱠᱷᱟ ᱫᱚ ᱛᱟᱦᱮᱸ ᱠᱟᱱᱟ 16,135᱾ ᱜᱚᱡ ᱜᱩᱨ ᱨᱮᱱᱟᱜ ᱞᱮᱠᱷᱟ ᱦᱚᱸ ᱠᱚᱢ ᱟᱠᱟᱱ ᱛᱮ ᱦᱩᱭ ᱟᱠᱟᱱᱟ 12᱾ ᱞᱟᱦᱟ ᱦᱤᱞᱚᱜ ᱱᱚᱣᱟ ᱨᱮᱱᱟᱜ ᱞᱮᱠᱷᱟ ᱛᱟᱦᱮᱸ ᱠᱟᱱᱟ 24᱾ ᱱᱚᱛᱮ ᱫᱤᱥᱚᱢ ᱨᱮ ᱢᱚᱴ ᱴᱤᱠᱟᱹᱠᱚᱨᱚᱱ 200 ᱠᱟᱨᱳᱲ ᱰᱳᱡᱽ ᱥᱮᱴᱮᱨᱚᱜ ᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱟᱜ ᱠᱟᱞᱤᱜᱷᱟᱴ ᱨᱮᱱᱟᱜ ᱚᱲᱟᱜ ᱨᱮ ᱦᱚᱲ ᱠᱚ ᱵᱚᱞᱚ ᱮᱱᱛᱮ ᱢᱤᱫ ᱧᱤᱫᱟᱹ ᱩᱠᱩ ᱠᱟᱛᱮ ᱛᱟᱦᱮᱱ ᱜᱷᱚᱴᱚᱱ ᱨᱮ ᱟᱡ ᱨᱮᱱ ᱫᱩᱜ ᱫᱟᱨᱟᱢ ᱨᱮ ᱛᱟᱦᱮᱱ ᱠᱤᱪᱷᱩ ᱯᱩᱞᱤᱥ ᱠᱚ ᱚᱪᱚᱜ ᱟᱠᱟᱫ ᱠᱚᱣᱟ᱾ ᱢᱤᱫ ᱡᱚᱱᱟ ᱤᱱᱥᱯᱮᱠᱴᱚᱨ, ᱢᱤᱫ ᱡᱚᱱᱟ ᱥᱟᱨᱡᱮᱱᱴ, ᱵᱟᱨ ᱡᱚᱱᱟ ᱠᱚᱱᱥᱴᱮᱵᱚᱞ ᱜᱷᱟᱞᱚᱜ 15 ᱡᱚᱱᱟ ᱯᱩᱞᱤᱥ ᱠᱟᱹᱢᱤᱭᱟᱹ ᱠᱚ ᱵᱚᱫᱚᱞ ᱟᱠᱟᱫ ᱠᱚᱣᱟ ᱢᱮᱱᱛᱮ ᱥᱟᱥᱚᱱᱤᱭᱟᱹ ᱠᱚᱣᱟᱜ ᱰᱚᱜᱚᱨ ᱨᱮ ᱵᱟᱲᱟᱭ ᱧᱟᱢ ᱟᱠᱟᱱᱟ᱾ ᱟᱨᱦᱚᱸ ᱠᱚ ᱵᱚᱫᱚᱞ ᱫᱟᱲᱮᱭᱟᱜᱼᱟ ᱢᱮᱱᱛᱮ ᱰᱚᱜᱚᱨ ᱧᱟᱢ ᱟᱠᱟᱱᱟ᱾ ᱵᱟᱨᱢᱤᱝᱦᱟᱢ ᱴᱮᱥᱴ ᱨᱮ ᱤᱝᱞᱮᱱᱰ ᱫᱚ 7 ᱣᱤᱠᱮᱴ ᱛᱮ ᱵᱷᱟᱨᱚᱛ ᱮ ᱯᱟᱹᱦᱩᱲ ᱠᱮᱫᱮᱭᱟ᱾ ᱛᱮᱦᱮᱧ ᱢᱚᱬᱮ ᱟᱱᱟᱜ ᱢᱟᱦᱟ ᱨᱮ ᱡᱤᱛᱠᱟᱹᱨᱚᱜ ᱞᱟᱹᱜᱤᱫ ᱤᱝᱞᱮᱱᱰ ᱦᱟᱜ 109 ᱨᱟᱱ ᱦᱩᱴᱟᱹᱣ ᱨᱟᱠᱟᱵ ᱞᱟᱹᱜᱤᱫ ᱥᱟᱢᱟᱝ ᱨᱮ ᱛᱟᱦᱮᱸ ᱠᱟᱱᱟ᱾ ᱤᱝᱞᱮᱱᱰ ᱫᱚ ᱚᱱᱟ 3 ᱣᱤᱠᱮᱴ ᱯᱩᱪᱩᱡ ᱡᱤᱛᱠᱟᱹᱨᱚᱜ ᱞᱟᱹᱜᱤᱫ ᱞᱟᱹᱠᱛᱤᱭᱟᱱ ᱨᱟᱱ ᱫᱚᱭ ᱥᱮᱴᱮᱨ ᱠᱮᱫᱟ᱾ ᱚᱱᱠᱟᱛᱮ ᱢᱚᱬᱮ ᱜᱚᱴᱟᱝ ᱢᱮᱪ ᱨᱮᱱᱟᱜ ᱥᱤᱨᱤᱡᱽ ᱫᱚ 2-2 ᱛᱮ ᱢᱩᱪᱟᱹᱫ ᱮᱱᱟ᱾ ᱢᱮᱪ ᱨᱮᱱᱟᱜ ᱠᱷᱟᱴᱚ ᱢᱟᱪᱷᱟ ᱚᱨᱡᱚ: ᱵᱷᱟᱨᱚᱛ 486 ᱟᱨ 245, ᱤᱝᱞᱮᱱᱰ 224 ᱟᱨ 3 ᱣᱤᱠᱮᱴ ᱛᱮ 328᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱵᱤᱥᱥᱚᱢᱵᱷᱚᱨ ᱥᱚᱨᱮᱱᱟᱜ ᱫᱚᱝ ᱥᱮᱨᱮᱧ᱾ ᱥᱤᱧ ᱵᱮᱨ ᱜᱟᱹᱭ ᱜᱩᱯᱤ ᱠᱟᱱᱟ, ᱢᱟᱱᱟ ᱵᱮᱨ ᱠᱟᱰᱟᱱ ᱜᱩᱯᱤ ᱠᱟᱱᱟ, ᱢᱟᱭᱱᱚᱢ ᱢᱤᱨᱩ ᱥᱟᱨᱚ ᱥᱩᱜᱮ ᱱᱟᱭᱚ ᱪᱤᱭᱟᱹ ᱞᱮᱫ ᱠᱤᱱ ᱫᱚ, ᱢᱟᱭᱱᱚᱢ ᱢᱤᱨᱩ ᱥᱟᱨᱚ ᱥᱩᱜᱮ ᱱᱟᱭᱚ ᱪᱤᱭᱟᱹ ᱞᱮᱫ ᱠᱤᱱ᱾ ᱚᱲᱟᱜ ᱵᱟᱵᱚ ᱵᱟᱹᱱᱩᱜ ᱛᱟᱵᱚᱱ ᱫᱚ, ᱫᱩᱣᱟᱹᱨ ᱵᱟᱵᱚ ᱵᱟᱹᱱᱩᱜ ᱛᱟᱵᱚᱱ ᱫᱚ, ᱢᱟᱭᱱᱚᱢ ᱢᱤᱨᱩ ᱥᱟᱨᱚ ᱥᱩᱜᱮ ᱪᱮᱬᱮᱢ ᱪᱤᱠᱟᱹ ᱠᱮᱱᱟ ᱢᱟᱭᱱᱚᱢ ᱢᱤᱨᱩ ᱥᱟᱨᱚ ᱥᱚᱜᱮ ᱵᱟᱵᱩ ᱪᱤᱠᱟᱹ ᱠᱮᱱᱟ᱾ ᱚᱲᱟᱜ ᱱᱟᱭᱚᱱᱤᱧ ᱵᱮᱱᱟᱣᱟ, ᱫᱩᱣᱟᱹᱨ ᱱᱟᱭᱚᱱᱤᱧ ᱵᱮᱱᱟᱣ᱾ ᱢᱟᱭᱱᱚᱢ ᱢᱤᱨᱩ ᱥᱟᱨᱚ ᱥᱩᱜᱮ ᱱᱟᱭᱚᱱ ᱟᱹᱥᱩᱞ ᱠᱮᱱᱟ᱾ ᱢᱟᱭᱱᱚᱢ ᱢᱤᱨᱩ ᱥᱩᱜᱮ ᱥᱟᱨᱚ ᱱᱟᱭᱚᱱ ᱟᱹᱥᱩᱞ ᱠᱮᱱᱟ᱾ ᱥᱤᱧ ᱵᱤᱨᱤᱜᱟᱹᱭᱤᱧ ᱜᱩᱯᱤ ᱠᱟᱱᱟ, ᱢᱟᱱᱟ ᱵᱤᱨ ᱠᱟᱰᱟᱧ ᱜᱩᱯᱤ ᱫᱚ᱾ ᱢᱟᱭᱱᱚᱢ ᱢᱤᱨᱩ ᱥᱟᱨᱚ ᱥᱩᱜᱮ ᱱᱟᱭᱚᱱ ᱪᱤᱭᱟᱹ ᱞᱮᱱ ᱠᱤᱱ᱾ ᱢᱟᱭᱱᱚᱢ ᱢᱤᱨᱩ ᱥᱟᱨᱚ ᱥᱩᱜᱮ ᱱᱟᱭᱚᱱ ᱪᱤᱭᱟᱹ ᱞᱮᱱ ᱠᱤᱱ᱾ ᱚᱲᱟᱜ ᱵᱟᱵᱩ ᱵᱟᱹᱱᱩᱜ ᱛᱟᱵᱚᱱ ᱫᱚ, ᱫᱩᱣᱟᱹᱨ ᱵᱟᱵᱩ ᱵᱟᱹᱱᱩᱜ ᱛᱟᱵᱚᱱ᱾ ᱢᱟᱭᱱᱚᱢ ᱢᱤᱨᱩ ᱥᱩᱜᱤ ᱥᱟᱨᱚ ᱵᱟᱵᱩ ᱵᱟᱵᱚ ᱪᱤᱠᱟᱹ ᱠᱤᱱᱟ᱾ ᱢᱟᱭᱱᱚᱢ ᱢᱤᱨᱩ ᱥᱩᱜᱤ ᱥᱟᱨᱚ ᱪᱮᱬᱮᱢ ᱪᱤᱠᱟᱹ ᱠᱤᱱᱟ᱾ ᱢᱟᱭᱱᱚᱢ ᱢᱤᱨᱩ ᱥᱩᱜᱤ ᱥᱟᱨᱚ ᱪᱮᱬᱮᱢ ᱪᱤᱠᱟᱹ ᱠᱤᱱᱟ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱵᱤᱥᱥᱚᱢᱵᱷᱚᱨ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱵᱟᱵᱚᱛ ᱛᱮ ᱛᱷᱩᱛᱤ, ᱛᱷᱩᱛᱤᱭᱮᱫᱟᱭ ᱵᱳᱭᱫᱚᱱᱟᱛᱷ ᱢᱩᱨᱢᱩ᱾ ᱢᱟᱱᱚᱛᱟᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ 2014 ᱥᱟᱞ ᱨᱮᱱᱟᱜ 15ᱭ ᱟᱜᱚᱥᱴ ᱯᱳᱭᱞᱳ ᱯᱨᱚᱫᱷᱟᱱ ᱢᱚᱱᱛᱨᱤ ᱠᱟᱛᱮ ᱥᱟᱫᱷᱤᱱᱚᱛᱟ ᱫᱤᱱ ᱨᱮ ᱱᱚᱣᱟ ᱯᱟᱱᱛᱷᱟᱭ ᱜᱷᱳᱥᱚᱱᱟ ᱟᱠᱟᱫᱟ᱾ ᱟᱨ ᱚᱱᱟ ᱥᱟᱞ ᱜᱮ 28ᱥᱮ ᱟᱜᱚᱥᱴ ᱮ ᱪᱟᱹᱞᱩ ᱟᱠᱟᱫᱟ᱾ ᱡᱮ ᱦᱤᱞᱳᱜ ᱱᱚᱣᱟ ᱯᱟᱱᱛᱷᱟᱭ ᱩᱰᱷᱟᱹᱣ ᱠᱮᱫᱟ, ᱩᱱ ᱦᱤᱞᱳᱜ 150 ᱞᱟᱠᱷ ᱮᱠᱟᱣᱩᱱᱴ ᱠᱷᱩᱞᱟᱹᱣ ᱟᱠᱟᱱᱟ᱾ 23ᱥᱮ ᱟᱜᱚᱥᱴ ᱠᱷᱚᱱ 29ᱥᱮ ᱟᱜᱚᱥᱴ 2018 ᱥᱟᱞ ᱢᱤᱫ ᱦᱟᱯᱛᱟ ᱨᱮ ᱡᱷᱚᱛᱚ ᱠᱷᱚᱱ ᱡᱟᱹᱥᱛᱤ ᱵᱮᱝᱠ ᱮᱠᱟᱣᱩᱱᱴ ᱠᱷᱩᱞᱟᱹᱣ ᱦᱩᱭ ᱟᱠᱟᱱᱟ, ᱡᱟᱦᱟᱸ ᱠᱷᱟᱹᱛᱤᱨ Guinness Book of World Record ᱥᱤᱠᱨᱤᱛᱤ ᱚᱨᱡᱚᱱ ᱟᱠᱟᱫᱟ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱱᱚᱣᱟ ᱯᱟᱱᱛᱷᱟ ᱪᱟᱹᱞᱩ ᱚᱠᱛᱮ ᱥᱞᱳᱜᱟᱱ ᱦᱩᱭᱩᱜ ᱠᱟᱱ ᱛᱟᱭᱟ, "ᱢᱮᱨᱟ ᱠᱷᱟᱛᱟ ᱵᱷᱟᱜᱽᱜᱚ ᱵᱤᱫᱷᱟᱛᱟ", ᱚᱨᱛᱷᱟᱛ ᱤᱧᱟᱹᱜ ᱮᱠᱟᱣᱩᱱᱴ ᱤᱧᱟᱹᱜ ᱥᱩᱠ ᱮ ᱟᱹᱜᱩᱭᱟ᱾ ᱜᱚᱴᱟ ᱵᱷᱟᱨᱚᱛ ᱫᱤᱥᱚᱢ ᱨᱮᱱᱟᱜ ᱟᱛᱳ ᱴᱚᱞᱟ ᱯᱟᱲᱟ ᱨᱮ ᱵᱮᱝᱠᱤᱝ ᱯᱚᱨᱤᱥᱮᱵᱟ ᱥᱮᱴᱮᱨ ᱠᱟᱜ ᱜᱮ ᱫᱤᱥᱟᱹ ᱠᱟᱱ ᱛᱟᱭᱟ᱾ ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱨᱮᱱᱟᱜ ᱩᱯᱚᱠᱟᱨᱤᱛᱟ, ᱱᱳ ᱯᱷᱨᱤᱞ ᱮᱠᱟᱣᱩᱱᱴ ᱠᱷᱩᱞᱟᱹᱣ᱾ ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱨᱮ ᱡᱟᱦᱟᱸ ᱮᱠᱟᱣᱩᱱᱴ ᱠᱚ ᱠᱷᱩᱞᱟᱹᱣ ᱦᱩᱭᱩᱜᱼᱟ, ᱚᱱᱟ ᱮᱠᱟᱣᱩᱱᱴ ᱫᱚ ᱵᱤᱱᱟᱹ ᱴᱟᱠᱟ ᱯᱚᱭᱥᱟ ᱛᱮ ᱠᱷᱩᱞᱟᱹᱣ, ᱟᱨ ᱠᱳᱱᱳ ᱴᱟᱠᱟ ᱯᱚᱭᱥᱟ ᱚᱱᱟ ᱮᱠᱟᱣᱩᱱᱴ ᱨᱮ ᱵᱟᱝ ᱛᱟᱦᱮᱸ ᱨᱮᱦᱚᱸ ᱜᱟᱱᱚᱜᱼᱟ᱾ ᱱᱚᱣᱟ ᱮᱠᱟᱣᱩᱱᱴ ᱠᱚ ᱱᱟᱯᱟᱭ ᱞᱮᱠᱟᱛᱮ 6 ᱪᱟᱸᱫᱚ ᱪᱟᱞᱟᱣ ᱯᱚᱨᱮ 10,000 ᱴᱟᱠᱟ ᱯᱚᱨᱡᱚᱱᱛᱚ ᱳᱵᱷᱟᱨᱰᱨᱟᱯᱷᱴ ᱟᱨ ᱨᱩᱯᱮ ᱰᱮᱵᱤᱴ ᱠᱟᱨᱰ ᱧᱟᱢᱚᱜᱼᱟ᱾ ᱱᱤᱡᱮᱨᱟᱜ ᱠᱷᱩᱫᱽᱫᱟᱨᱟᱜ ᱢᱟᱱ ᱟᱞᱜᱟ ᱠᱚᱨᱟᱣ᱾ ᱡᱟᱦᱟᱸᱭᱟᱜ ᱴᱷᱤᱠ ᱴᱷᱤᱠ ᱥᱚᱨᱠᱟᱨᱤ ᱩᱱᱩᱨᱩᱢ ᱠᱟᱜᱚᱡᱽ ᱥᱟᱠᱟᱢ ᱵᱟᱹᱱᱩᱜ ᱛᱟᱠᱚᱣᱟ, ᱩᱱᱠᱩ ᱦᱚᱸ ᱮᱠᱟᱣᱩᱱᱴ ᱠᱚ ᱠᱷᱩᱞᱟᱹᱣ ᱫᱟᱲᱮᱭᱟᱜᱼᱟ᱾ ᱚᱱᱟ ᱮᱠᱟᱣᱩᱱᱴ ᱫᱚᱠᱚ ᱢᱮᱛᱟᱜ ᱠᱟᱱᱟ ᱪᱷᱳᱴᱳ ᱮᱠᱟᱣᱩᱱᱴ ᱵᱟ ᱦᱩᱰᱤᱧ ᱢᱟᱪᱷᱟ ᱮᱠᱟᱣᱩᱱᱴ᱾ ᱠᱤᱱᱛᱩ ᱚᱱᱟ ᱦᱩᱰᱤᱧ ᱢᱟᱪᱷᱟ ᱮᱠᱟᱣᱩᱱᱴ ᱡᱤᱭᱟᱹᱲ ᱫᱚᱦᱚᱭ ᱞᱟᱹᱜᱤᱫ ᱢᱤᱫ ᱥᱮᱨᱢᱟ ᱛᱟᱞᱟᱛᱮ ᱴᱷᱤᱠ ᱴᱷᱤᱠ ᱩᱱᱩᱨᱩᱢ ᱠᱟᱜᱚᱡᱽ ᱥᱟᱠᱟᱢ, ᱡᱟᱦᱟᱸ ᱠᱚ ᱢᱮᱛᱟᱜ ᱠᱟᱱᱟ KYC, ᱚᱨᱛᱷᱟᱛ ᱱᱳ your customer, ᱮᱢᱚᱜ ᱦᱩᱭᱩᱜᱼᱟ᱾ ᱯᱨᱚᱡᱩᱠᱛᱤ ᱨᱮᱭᱟᱜ ᱵᱮᱵᱚᱦᱟᱨ, ᱵᱟᱭᱳᱢᱮᱴᱨᱤᱠ ᱚᱨᱛᱷᱟᱛ ᱛᱤ ᱠᱟᱹᱴᱩᱵ ᱪᱷᱟᱯ ᱛᱮ ᱮᱠᱟᱣᱩᱱᱴ ᱠᱷᱩᱞᱟᱹᱣ, ᱴᱟᱠᱟ ᱯᱚᱭᱥᱟ ᱮᱯᱮᱢ ᱪᱟᱯᱟᱞ BC ᱚᱨᱛᱷᱟᱛ ᱵᱤᱡᱽᱱᱮᱥ ᱠᱚᱨᱮᱥᱯᱚᱱᱰᱮᱱᱴ ᱛᱟᱞᱟᱛᱮ ᱦᱩᱭᱩᱜᱼᱟ᱾ ᱟᱨ ᱱᱚᱣᱟ ᱫᱚ ᱵᱤᱥᱮᱥ ᱠᱟᱭᱛᱮ ᱡᱟᱦᱟᱸᱭ ᱚᱞᱚᱜ ᱯᱟᱲᱦᱟᱣ ᱵᱟᱝ ᱠᱚ ᱵᱟᱲᱟᱭᱟ, ᱩᱱᱠᱩ ᱦᱚᱲᱟᱜ ᱵᱮᱝᱠ ᱮᱠᱟᱣᱩᱱᱴ ᱡᱷᱤᱡ ᱨᱮᱱᱟᱜ ᱠᱟᱹᱢᱤ ᱠᱚ ᱥᱚᱦᱚᱡ ᱛᱟᱠᱚᱣᱟ᱾ ᱥᱚᱨᱟᱥᱚᱨᱤ ᱩᱯᱠᱟᱹᱨ, ᱥᱚᱨᱠᱟᱨᱤ ᱵᱤᱵᱷᱤᱱᱱᱚ ᱨᱚᱠᱚᱢ ᱜᱚᱲᱚ ᱥᱚᱯᱚᱦᱚᱫ ᱥᱚᱨᱟᱥᱚᱨᱤ ᱱᱚᱣᱟ ᱮᱠᱟᱣᱩᱱᱴ ᱛᱟᱞᱟᱛᱮ ᱟᱹᱰᱤ ᱞᱚᱜᱚᱱ ᱧᱟᱢᱚᱜᱚᱜᱼᱟ᱾ ᱱᱤᱛᱚᱜ ᱫᱚᱵᱚᱱ ᱵᱟᱲᱟᱭ ᱞᱮᱜᱮ ᱡᱚᱱᱚᱫᱷᱚᱱ ᱡᱳᱡᱚᱱᱟ ᱪᱮᱫ ᱠᱟᱱᱟ᱾ ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱦᱩᱭᱩᱜ ᱠᱟᱱᱟ ᱵᱮᱝᱠᱤᱝ ᱴᱟᱠᱟ ᱯᱚᱭᱥᱟ ᱥᱟᱧᱪᱟᱣ ᱡᱚᱢᱟ ᱮᱠᱟᱣᱩᱱᱴ᱾ ᱢᱤᱫᱴᱟᱝ ᱮᱠᱟᱣᱩᱱᱴ ᱠᱷᱚᱱᱟᱜ ᱟᱨ ᱢᱤᱫᱴᱟᱝ ᱮᱠᱟᱣᱩᱱᱴ ᱨᱮ ᱴᱟᱠᱟ ᱠᱳᱞ, ᱵᱮᱝᱠ ᱨᱤᱱ, ᱵᱤᱢᱟ ᱳ ᱯᱮᱱᱥᱚᱱ ᱮᱢᱟᱱ ᱠᱚ ᱧᱟᱢ ᱨᱮᱱᱟᱜ ᱡᱟᱹᱛᱤᱭᱚ ᱢᱤᱥᱚᱱ᱾ ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱨᱮ ᱯᱮᱭᱟ ᱯᱩᱱᱭᱟ ᱦᱚᱨᱟᱛᱮ ᱥᱮ ᱡᱳᱣᱛᱷᱚ ᱮᱠᱟᱣᱩᱱᱴ ᱠᱷᱩᱞᱟᱹᱣ ᱜᱟᱱᱚᱜᱼᱟ ᱥᱮ ᱵᱟᱝ? ᱚᱱᱟ ᱨᱮᱱᱟᱜ ᱛᱮᱞᱟ ᱨᱮᱫᱚ ᱢᱮᱱ ᱜᱟᱱᱚᱜᱼᱟ, ᱡᱳᱣᱛᱷᱚ ᱮᱠᱟᱣᱩᱱᱴ ᱠᱷᱩᱞᱟᱹᱣ ᱜᱟᱱᱚᱜᱼᱟ᱾ ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱯᱟᱱᱛᱷᱟ ᱨᱮ ᱚᱠᱟᱨᱮ ᱮᱠᱟᱣᱩᱱᱴ ᱡᱷᱤᱡ ᱜᱟᱱᱚᱜᱼᱟ? ᱟᱵᱚ ᱵᱷᱟᱨᱚᱛ ᱫᱤᱥᱚᱢ ᱨᱮᱱᱟᱜ ᱡᱮ ᱠᱳᱱᱳ ᱵᱮᱝᱠ ᱨᱮᱱᱟᱜ ᱪᱟᱸᱜᱟ ᱚᱯᱷᱤᱥ ᱟᱨ ᱵᱮᱝᱠ ᱢᱤᱛᱨᱚ ᱚᱯᱷᱤᱥ ᱠᱚᱨᱮ ᱡᱷᱤᱡ ᱜᱟᱱᱚᱜᱼᱟ᱾ ᱨᱩᱯᱮ ᱰᱮᱵᱤᱴ ᱠᱟᱨᱰ ᱫᱚ ᱪᱮᱫ? ᱨᱩᱯᱮ ᱰᱮᱵᱤᱴ ᱠᱟᱨᱰ ᱦᱩᱭᱩᱜ ᱠᱟᱱᱟ ᱡᱩᱜᱽ ᱟᱹᱨᱩ ᱯᱷᱮᱨᱟᱣ ᱥᱟᱶᱛᱮ ᱫᱤᱥᱚᱢ ᱨᱮᱱᱟᱜ ᱢᱤᱫᱴᱟᱝ ᱜᱷᱟᱨᱚᱸᱡᱽ ᱨᱮᱱᱟᱜ ᱠᱟᱨᱰ ᱠᱟᱱᱟ᱾ ᱯᱮᱢᱮᱱᱴ ᱠᱚᱨᱯᱳᱨᱮᱥᱚᱱ ᱚᱯᱷ ᱤᱱᱰᱤᱭᱟ ᱱᱚᱣᱟ ᱠᱟᱨᱰ ᱮ ᱪᱟᱹᱞᱩ ᱟᱠᱟᱫᱟ᱾ ᱱᱚᱣᱟ ᱠᱟᱨᱰ ᱛᱮ ᱥᱟᱱᱟᱢ ᱮᱴᱤᱮᱢ ᱠᱷᱚᱱᱟᱜ ᱱᱚᱜᱚᱫ ᱴᱟᱠᱟ ᱛᱩᱞᱟᱹᱣ ᱜᱟᱱᱚᱜᱼᱟ᱾ ᱟᱨᱦᱚᱸ ᱯᱚᱭᱮᱱᱴ ᱚᱯᱷ ᱥᱮᱞ ᱢᱮᱥᱤᱱ ᱛᱮ ᱡᱟᱦᱟᱱᱟᱜ ᱡᱤᱱᱤᱥ ᱠᱤᱨᱤᱧ ᱡᱚᱠᱷᱟ ᱛᱤᱨᱮ ᱱᱚᱜᱚᱫ ᱴᱟᱠᱟ ᱯᱚᱭᱥᱟ ᱵᱟᱝ ᱛᱟᱦᱮᱸ ᱨᱮᱦᱚᱸ ᱡᱤᱱᱤᱥ ᱠᱤᱨᱤᱧ ᱜᱟᱱᱚᱜᱼᱟ᱾ ᱮᱴᱤᱮᱢ ᱨᱮᱱᱟᱜ ᱯᱤᱱ ᱱᱚᱢᱵᱚᱨ ᱫᱚ ᱪᱮᱫ ᱠᱟᱱᱟ? ᱱᱚᱣᱟ ᱫᱚ ᱱᱤᱡᱮᱨᱟᱜ ᱩᱱᱩᱨᱩᱢ ᱱᱟᱢᱵᱟᱨ, ᱮᱞᱳᱢᱮᱞᱳ ᱵᱷᱟᱵᱮ ᱮᱴᱤᱮᱢ ᱠᱟᱨᱰ ᱨᱮ ᱛᱟᱦᱮᱱᱟ᱾ ᱮᱴᱤᱮᱢ ᱢᱮᱥᱤᱱ ᱨᱮᱱᱟᱜ ᱴᱟᱠᱟ ᱛᱩᱞᱟᱹᱣ ᱚᱠᱛᱮ ᱵᱮᱵᱚᱦᱟᱨ ᱦᱩᱭᱩᱜᱼᱟ᱾ ᱚᱠᱟ ᱞᱮᱠᱟᱛᱮ ᱟᱢᱟᱜ ᱮᱴᱤᱮᱢ ᱠᱟᱨᱰ ᱱᱤᱨᱟᱯᱚᱫ ᱛᱟᱦᱮᱱᱟ? ᱱᱚᱣᱟ ᱠᱟᱨᱰ ᱦᱩᱭᱩᱜ ᱠᱟᱱᱟ ᱱᱤᱡᱮᱨᱟᱜ ᱱᱤᱨᱟᱯᱚᱫ ᱦᱮᱯᱟᱡᱚᱛ ᱨᱮ ᱫᱚᱦᱚ ᱦᱩᱭᱩᱜᱼᱟ ᱟᱨ ᱯᱤᱱ ᱱᱟᱢᱵᱟᱨ ᱜᱷᱚᱱᱚ ᱜᱷᱚᱱᱚ ᱯᱟᱞᱴᱟᱣ ᱦᱩᱭᱩᱜᱼᱟ᱾ ᱱᱤᱡᱮ ᱪᱷᱟᱲᱟ ᱮᱴᱟᱜ ᱚᱠᱚᱭ ᱦᱚᱲ ᱦᱚᱸ ᱵᱟᱝ ᱵᱟᱲᱟᱭ ᱦᱚᱪᱚ ᱦᱩᱭᱩᱜᱼᱟ᱾ ᱮᱴᱤᱮᱢ ᱠᱤᱝᱵᱟ ᱯᱳᱡᱽ ᱠᱟᱨᱰ ᱟᱹᱰᱤ ᱜᱳᱯᱚᱱ ᱛᱮ ᱮᱴᱤᱮᱢ ᱵᱟ ᱯᱳᱡᱽ ᱢᱮᱥᱤᱱ ᱨᱮ ᱵᱮᱵᱚᱦᱟᱨ ᱦᱩᱭᱩᱜᱼᱟ᱾ ᱩᱱ ᱚᱠᱛᱮ ᱮᱴᱟᱜ ᱦᱚᱲ ᱠᱳᱱᱳ ᱵᱷᱟᱵᱮ ᱟᱞᱚ ᱠᱚ ᱵᱟᱲᱟᱭ ᱵᱟ ᱟᱸᱪ ᱫᱟᱲᱮᱭᱟᱜ ᱢᱟ᱾ ᱨᱩᱯᱮ ᱰᱮᱵᱤᱴ ᱠᱟᱨᱰ ᱨᱮᱱᱟᱜ ᱵᱤᱥᱮᱥ ᱥᱩᱵᱤᱫᱷᱟ ᱪᱮᱫ? ᱱᱚᱣᱟ ᱠᱟᱨᱰ ᱛᱟᱦᱮᱱ ᱛᱟᱢ ᱠᱷᱟᱱ 1 ᱞᱚᱠᱠᱷᱚ ᱴᱟᱠᱟ ᱯᱚᱨᱡᱚᱱᱛᱚ ᱫᱩᱨᱜᱷᱚᱴᱚᱱᱟ ᱵᱤᱢᱟ ᱨᱮᱱᱟᱜ ᱥᱩᱵᱤᱫᱷᱟ ᱧᱟᱢᱚᱜᱼᱟ᱾ ᱚᱞᱚᱜ ᱯᱚᱲᱦᱚᱱ ᱵᱟᱝ ᱵᱟᱲᱟᱭ ᱥᱮ ᱱᱤᱨᱚᱠᱠᱷᱚᱨ ᱦᱚᱲᱟᱜ ᱵᱮᱝᱠ ᱮᱠᱟᱣᱩᱱᱴ ᱛᱟᱦᱮᱱ ᱠᱷᱟᱱ ᱨᱩᱯᱮ ᱰᱮᱵᱤᱴ ᱠᱟᱨᱰ ᱠᱚ ᱧᱟᱢᱟ ᱥᱮ ᱵᱟᱝ? ᱛᱮᱞᱟ ᱦᱩᱭᱩᱜ ᱠᱟᱱᱟ, ᱦᱮᱸ ᱠᱚ ᱧᱟᱢᱟ᱾ ᱛᱚᱵᱮ ᱵᱮᱝᱠ ᱢᱮᱱᱮᱡᱟᱨ ᱨᱩᱯᱮ ᱰᱮᱵᱤᱴ ᱠᱟᱨᱰ ᱨᱮᱱᱟᱜ ᱡᱷᱩᱸᱠᱤ ᱤᱫᱤ ᱠᱟᱛᱮ ᱥᱟᱱᱟᱢ ᱞᱮᱠᱟᱱᱟᱜ ᱠᱟᱛᱷᱟᱭ ᱵᱟᱲᱟᱭ ᱦᱚᱪᱚ ᱠᱚᱣᱟ᱾ ᱵᱮᱝᱠ ᱮᱠᱟᱣᱩᱱᱴ ᱨᱮ ᱪᱮᱛᱮ ᱞᱮᱠᱟᱛᱮ ᱢᱳᱵᱟᱭᱤᱞ ᱱᱟᱢᱵᱟᱨ ᱞᱤᱝᱠ ᱜᱟᱱᱚᱜᱼᱟ? ᱡᱮ ᱠᱳᱱᱳ ᱦᱚᱲᱟᱜ ᱵᱮᱝᱠ ᱨᱮ ᱮᱠᱟᱣᱩᱱᱴ ᱛᱟᱦᱮᱱ ᱛᱟᱭ ᱠᱷᱟᱱ ᱥᱤᱵᱤᱮᱥ ᱚᱨᱛᱷᱟᱛ ᱠᱳᱨ ᱵᱮᱝᱠᱤᱝ ᱥᱚᱞᱩᱥᱚᱱ ᱥᱤᱥᱴᱮᱢ ᱢᱟᱫᱽᱫᱷᱚᱢ ᱛᱮ ᱚᱱᱟ ᱮᱠᱟᱣᱩᱱᱴ ᱨᱮ ᱢᱳᱵᱟᱭᱤᱞ ᱱᱟᱢᱵᱟᱨ ᱥᱚᱝᱡᱳᱜᱽ ᱜᱟᱱᱚᱜᱼᱟ᱾ ᱮᱠᱟᱣᱩᱱᱴ ᱠᱷᱩᱞᱟᱹᱣ ᱥᱚᱢᱚᱭ ᱯᱷᱚᱨᱢ ᱨᱮ ᱚᱱᱠᱟᱱ ᱛᱚᱛᱛᱷᱚ ᱛᱟᱦᱮᱱᱟ᱾ ᱮᱠᱟᱣᱩᱱᱴ ᱨᱮ ᱢᱳᱵᱟᱭᱤᱞ ᱞᱤᱝᱠ ᱞᱮᱠᱷᱟᱱ ᱮᱥᱮᱢᱮᱥ, ᱱᱮᱴ ᱵᱮᱝᱠᱤᱝ, ᱢᱳᱵᱟᱭᱤᱞ ᱵᱮᱝᱠᱤᱝ ᱥᱩᱵᱤᱫᱷᱟ ᱠᱚ ᱧᱟᱢᱚᱜᱼᱟ᱾ ᱨᱩᱯᱮ ᱰᱮᱵᱤᱴ ᱠᱟᱨᱰ ᱨᱮᱱᱟᱜ ᱢᱮᱭᱟᱫ ᱛᱤᱱ ᱫᱤᱱ ᱛᱟᱦᱮᱱᱟ ᱟᱨ ᱚᱠᱟ ᱞᱮᱠᱟᱛᱮ ᱨᱤᱱᱩᱭᱮᱞ ᱠᱚᱨᱟᱣ ᱜᱟᱱᱚᱜᱼᱟ? ᱰᱮᱵᱤᱴ ᱠᱟᱨᱰ ᱛᱤᱥ ᱢᱩᱪᱟᱹᱫᱚᱜ ᱠᱟᱱᱟ, ᱚᱱᱟ ᱨᱮ ᱪᱟᱸᱫᱚ ᱟᱨ ᱥᱟᱞ ᱚᱞ ᱛᱟᱦᱮᱱᱟ᱾ ᱚᱱᱟ ᱪᱟᱸᱫᱚ ᱟᱨ ᱥᱟᱞ ᱢᱩᱪᱟᱹᱫ ᱢᱟᱲᱟᱝ ᱨᱮ ᱵᱮᱝᱠ ᱪᱟᱞᱟᱣ ᱠᱟᱛᱮ ᱟᱵᱮᱫᱚᱱ ᱞᱮᱠᱷᱟᱱ ᱜᱮ ᱱᱚᱣᱟ ᱠᱟᱨᱰ ᱧᱟᱢᱚᱜᱼᱟ ᱥᱮ ᱠᱚ ᱨᱤᱱᱩᱣᱮᱞ ᱠᱟᱜᱼᱟ᱾ ᱢᱤᱫᱴᱟᱝ ᱮᱠᱟᱣᱩᱱᱴ ᱠᱷᱚᱱᱟᱜ ᱵᱟᱹᱲᱛᱤ ᱮᱠᱟᱣᱩᱱᱴ ᱟᱨ ᱵᱟᱹᱲᱛᱤ ᱰᱮᱵᱤᱴ ᱠᱟᱨᱰ ᱛᱟᱦᱮᱱ ᱠᱷᱟᱱ ᱥᱟᱱᱟᱢ ᱮᱠᱟᱣᱩᱱᱴ ᱟᱨ ᱠᱟᱨᱰ ᱠᱷᱚᱱᱟᱜ ᱫᱩᱨᱜᱷᱚᱴᱚᱱᱟ ᱵᱤᱢᱟ ᱧᱟᱢᱚᱜᱼᱟ? ᱫᱩᱨᱜᱷᱚᱴᱚᱱᱟ ᱡᱚᱱᱤᱛᱚ ᱵᱤᱢᱟ ᱡᱮ ᱠᱳᱱᱳ ᱢᱤᱫᱴᱟᱝ ᱮᱠᱟᱣᱩᱱᱴ ᱠᱷᱚᱱᱟᱜ ᱧᱟᱢᱚᱜᱼᱟ, ᱵᱟᱹᱲᱛᱤ ᱮᱠᱟᱣᱩᱱᱴ ᱠᱷᱚᱱᱟᱜ ᱫᱚ ᱵᱟᱝ᱾ ᱯᱳᱡᱽ ᱢᱮᱥᱤᱱ ᱫᱚ ᱪᱮᱫ ᱠᱟᱱᱟ? ᱯᱳᱡᱽ ᱢᱟᱱᱮ ᱦᱩᱭᱩᱜ ᱠᱟᱱᱟ ᱯᱚᱭᱮᱱᱴ ᱚᱯᱷ ᱥᱮᱞ᱾ ᱱᱚᱣᱟ ᱢᱮᱥᱤᱱ ᱨᱮ ᱢᱤᱫᱴᱟᱝ ᱦᱩᱰᱤᱧ ᱰᱤᱵᱷᱟᱭᱤᱥ ᱢᱮᱱᱟᱜᱼᱟ, ᱡᱟᱦᱟᱸᱛᱮ ᱡᱚᱛᱚ ᱨᱚᱠᱚᱢ ᱡᱤᱱᱤᱥ ᱠᱤᱨᱤᱧ ᱵᱤᱱᱟᱹ ᱴᱟᱠᱟ ᱛᱮ ᱠᱤᱨᱤᱧ ᱜᱟᱱᱚᱜᱼᱟ᱾ ᱟᱨ ᱱᱚᱣᱟ ᱢᱮᱥᱤᱱ ᱫᱚ ᱥᱟᱱᱟᱢ ᱵᱮᱵᱚᱥᱟᱭᱤᱠ ᱫᱚᱠᱟᱱ ᱨᱮ ᱛᱟᱦᱮᱱᱟ ᱥᱮ ᱛᱟᱦᱮᱸ ᱨᱮᱱᱟᱜ ᱠᱟᱛᱷᱟ᱾ ᱡᱟᱦᱟᱸᱭ ᱠᱚᱣᱟᱜ ᱡᱮ ᱠᱳᱱᱳ ᱵᱮᱝᱠ ᱨᱮ ᱮᱠᱟᱣᱩᱱᱴ ᱢᱮᱱᱟᱜ ᱛᱟᱠᱚᱣᱟ, ᱩᱱᱠᱩ ᱠᱤ ᱫᱩᱨᱜᱷᱚᱴᱚᱱᱟ ᱵᱤᱢᱟ, ᱡᱤᱵᱚᱱ ᱵᱤᱢᱟ ᱨᱮᱱᱟᱜ ᱥᱩᱵᱤᱫᱷᱟ ᱠᱚ ᱧᱟᱢ ᱞᱟᱹᱜᱤᱫ ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱟᱣᱛᱟ ᱨᱮ ᱟᱞᱟᱫᱟ ᱮᱠᱟᱣᱩᱱᱴ ᱠᱷᱩᱞᱟᱹᱣ ᱞᱟᱹᱠᱛᱤᱜᱼᱟ? ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱨᱮ ᱡᱤᱵᱚᱱ ᱵᱤᱢᱟ ᱧᱟᱢ ᱞᱟᱹᱜᱤᱫ ᱯᱩᱭᱞᱩ ᱨᱮ ᱚᱨᱛᱷᱟᱛ 15/8/2014 ᱠᱷᱚᱱᱟᱜ 31/1/15 ᱫᱷᱟᱹᱵᱤᱡ ᱡᱟᱦᱟᱸᱭ ᱡᱟᱦᱟᱸᱭ ᱮᱠᱟᱣᱩᱱᱴ ᱠᱚ ᱠᱷᱩᱞᱟᱹᱣ ᱟᱠᱟᱫᱟ, ᱩᱱᱠᱩ ᱜᱮᱠᱚ ᱧᱟᱢᱟ᱾ ᱢᱟᱲᱟᱝ ᱠᱷᱚᱱᱟᱜ ᱡᱟᱦᱟᱸᱭᱟᱜ ᱮᱠᱟᱣᱩᱱᱴ ᱢᱮᱱᱟᱜᱼᱟ, ᱩᱱᱠᱩ ᱫᱚ ᱚᱱᱟ ᱮᱠᱟᱣᱩᱱᱴ ᱨᱮ ᱫᱩᱨᱜᱷᱚᱴᱚᱱᱟ ᱵᱤᱢᱟ ᱞᱟᱹᱜᱤᱫ ᱨᱩᱯᱮ ᱠᱟᱨᱰ ᱠᱚ ᱧᱟᱢᱟ᱾ ᱡᱟᱦᱟᱸᱭ ᱱᱟᱯᱟᱭ ᱞᱮᱠᱟ ᱞᱮᱱᱫᱮᱱ ᱤᱫᱤ ᱞᱮᱠᱷᱟᱱ ᱠᱨᱮᱰᱤᱴ ᱨᱮᱱᱟᱜ ᱥᱩᱵᱤᱫᱷᱟ ᱧᱟᱢᱚᱜᱼᱟ ᱟᱨ ᱚᱱᱟ ᱵᱤᱢᱟ ᱧᱟᱢ ᱞᱟᱹᱜᱤᱫ ᱟᱞᱟᱫᱟ ᱠᱳᱱᱳ ᱮᱠᱟᱣᱩᱱᱴ ᱠᱷᱩᱞᱟᱹᱣ ᱫᱚ ᱵᱟᱝ ᱞᱟᱹᱠᱛᱤᱜᱼᱟ᱾ ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱮᱠᱟᱣᱩᱱᱴ ᱨᱮ 5000 ᱴᱟᱠᱟ ᱳᱵᱷᱟᱨᱰᱨᱟᱯᱷᱴ ᱫᱚ ᱪᱮᱫ ᱟᱨ ᱱᱚᱣᱟ ᱥᱩᱵᱤᱫᱷᱟ ᱚᱠᱚᱭ ᱠᱚ ᱧᱟᱢᱟ? ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱟᱣᱛᱟ ᱨᱮ ᱠᱷᱩᱞᱟᱹᱣ ᱮᱠᱟᱣᱩᱱᱴ 6 ᱪᱟᱸᱫᱚ ᱱᱟᱯᱟᱭ ᱞᱮᱠᱟ ᱞᱮᱱᱫᱮᱱ ᱞᱮᱠᱷᱟᱱ 6 ᱪᱟᱸᱫᱚ ᱯᱚᱨᱮ 5000 ᱴᱟᱠᱟ ᱳᱵᱷᱟᱨᱰᱨᱟᱯᱷᱴ ᱨᱮᱱᱟᱜ ᱥᱩᱵᱤᱫᱷᱟ ᱧᱟᱢᱚᱜᱼᱟ᱾ ᱟᱨ ᱱᱚᱣᱟ ᱳᱵᱷᱟᱨᱰᱨᱟᱯᱷᱴ ᱫᱚ ᱠᱮᱵᱚᱞ ᱢᱟᱛᱨᱚ ᱟᱭᱳ ᱦᱚᱲ ᱠᱚ ᱞᱟᱹᱜᱤᱫ᱾ ᱳᱵᱷᱟᱨᱰᱨᱟᱯᱷᱴ ᱥᱩᱵᱤᱫᱷᱟ ᱵᱟᱨᱭᱟ, ᱯᱮᱭᱟ ᱥᱮ ᱵᱟᱹᱲᱛᱤ ᱮᱠᱟᱣᱩᱱᱴ ᱨᱮ ᱧᱟᱢᱚᱜᱼᱟ ᱥᱮ ᱵᱟᱝ? ᱯᱨᱚᱛᱤ ᱯᱚᱨᱤᱵᱟᱨ ᱨᱮ ᱟᱭᱳ ᱦᱚᱲᱟᱜ ᱮᱠᱟᱣᱩᱱᱴ ᱨᱮ ᱱᱚᱣᱟ 5000 ᱴᱟᱠᱟ ᱳᱵᱷᱟᱨᱰᱨᱟᱯᱷᱴ ᱫᱚ ᱧᱟᱢᱚᱜᱼᱟ᱾ ᱫᱩᱨᱜᱷᱚᱴᱚᱱᱟ ᱵᱤᱢᱟ ᱫᱚ ᱪᱮᱫ ᱟᱨ ᱚᱱᱟ ᱨᱮᱱᱟᱜ ᱯᱨᱤᱢᱤᱭᱟᱢ ᱫᱚ ᱚᱠᱚᱭ ᱮᱢᱟ? 1 ᱞᱚᱠᱠᱷᱚ ᱴᱟᱠᱟ ᱯᱚᱨᱡᱚᱱᱛᱚ ᱫᱩᱨᱜᱷᱚᱴᱚᱱᱟ ᱵᱤᱢᱟ ᱧᱟᱢᱚᱜᱼᱟ ᱟᱨ ᱡᱟᱦᱟᱸᱭᱟᱜ ᱮᱠᱟᱣᱩᱱᱴ ᱩᱱᱤ ᱫᱚ ᱯᱨᱤᱢᱤᱭᱟᱢ ᱵᱟᱝ ᱞᱟᱜᱟᱣᱟᱭᱟ, ᱚᱱᱟ ᱫᱚ NPCI ᱮᱢᱟ᱾ ᱵᱚᱨᱛᱚᱢᱟᱱ ᱠᱟᱨᱰ ᱯᱤᱪᱷᱩ ᱯᱨᱤᱢᱤᱭᱟᱢ ᱦᱩᱭᱩᱜ ᱠᱟᱱᱟ 47 ᱯᱚᱭᱥᱟ᱾ ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱚᱫᱷᱤᱱ ᱨᱮ ᱮᱨᱟ ᱩᱨᱩ ᱵᱟᱱᱟᱨ ᱦᱚᱲ ᱟᱞᱟᱫᱟ ᱟᱞᱟᱫᱟ ᱮᱠᱟᱣᱩᱱᱴ ᱨᱮ ᱫᱩᱨᱜᱷᱚᱴᱚᱱᱟ ᱵᱤᱢᱟ ᱠᱚᱨᱟᱣ ᱢᱮᱱᱟᱜᱼᱟ, ᱳᱵᱷᱟᱨᱰᱨᱟᱯᱷᱴ ᱠᱤᱱ ᱧᱟᱢᱟ ᱥᱮ ᱵᱟᱝ? ᱥᱟᱱᱟᱢ ᱮᱠᱟᱣᱩᱱᱴ ᱦᱳᱞᱰᱟᱨ ᱦᱚᱲᱟᱜ ᱞᱟᱹᱜᱤᱫ 1 ᱞᱚᱠᱠᱷᱚ ᱴᱟᱠᱟ ᱫᱩᱨᱜᱷᱚᱴᱚᱱᱟ ᱵᱤᱢᱟ ᱧᱟᱢᱚᱜᱼᱟ ᱟᱨ ᱟᱭᱳ ᱦᱚᱲ ᱠᱚ ᱞᱟᱹᱜᱤᱫ 5000 ᱴᱟᱠᱟ ᱳᱵᱷᱟᱨᱰᱨᱟᱯᱷᱴ ᱧᱟᱢᱚᱜᱼᱟ᱾ ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱯᱚᱱᱛᱷᱟ ᱨᱮ ᱮᱠᱟᱣᱩᱱᱴ ᱠᱷᱩᱞᱟᱹᱣ ᱞᱟᱹᱜᱤᱫ ᱪᱮᱫ ᱪᱮᱫ ᱠᱟᱜᱚᱡᱽ ᱠᱚ ᱞᱟᱜᱟᱜᱼᱟ? ᱚᱱᱟ ᱠᱚᱫᱚ ᱦᱩᱭᱩᱜ ᱠᱟᱱᱟ ᱯᱟᱥᱯᱳᱨᱴ, ᱰᱨᱟᱭᱵᱷᱤᱝ ᱞᱟᱭᱥᱮᱱᱥ, ᱥᱛᱷᱟᱭᱤ ᱮᱠᱟᱣᱩᱱᱴ ᱱᱚᱢᱵᱚᱨ, ᱯᱮᱱ ᱠᱟᱨᱰ, ᱵᱷᱳᱴ ᱨᱮᱱᱟᱜ ᱯᱚᱨᱤᱪᱚᱭ ᱯᱚᱛᱨᱚ ᱠᱟᱨᱰ, ᱢᱤᱫ ᱠᱟᱛᱷᱟ ᱛᱮ ᱡᱚᱵ ᱠᱟᱨᱰ, ᱟᱫᱷᱟᱨ ᱠᱟᱨᱰ, ᱨᱮᱥᱚᱱ ᱠᱟᱨᱰ, ᱡᱮᱠᱳᱱᱳ ᱵᱮᱝᱠ ᱨᱮᱱᱟᱜ ᱱᱤᱡᱮᱨᱟᱜ ᱪᱷᱚᱵᱤ ᱥᱚᱦᱚ ᱯᱟᱥᱵᱳᱭ, ᱟᱨᱦᱚᱸ ᱵᱮᱥ ᱠᱤᱪᱷᱩ ᱠᱮᱱᱫᱨᱤᱭᱚ ᱳ ᱨᱟᱡᱽᱡᱚ ᱥᱚᱨᱠᱟᱨ ᱦᱚᱛᱮᱡ ᱛᱮ ᱧᱟᱢ ᱟᱠᱟᱱ ᱯᱚᱨᱤᱪᱚᱭ ᱯᱚᱛᱨᱚ ᱠᱟᱜᱚᱡᱽ ᱠᱚ᱾ ᱨᱤᱡᱟᱨᱵᱷ ᱵᱮᱝᱠ ᱚᱯᱷ ᱤᱱᱰᱤᱭᱟ ᱪᱟᱞᱟᱣᱮᱱ 26/8/2014 ᱛᱟᱹᱨᱤᱠᱷ ᱨᱮ ᱢᱤᱫ ᱯᱨᱮᱥ ᱱᱳᱴᱤᱯᱷᱤᱠᱮᱥᱚᱱ ᱛᱟᱞᱟᱛᱮ ᱠᱷᱟᱨᱥᱟ ᱥᱟᱺᱦᱤᱡ ᱮ ᱞᱟᱹᱭ ᱟᱠᱟᱫᱟ ᱡᱮ ᱡᱟᱦᱟᱸᱭ ᱦᱚᱲᱟᱜ ᱠᱳᱱᱳ ᱥᱚᱨᱠᱟᱨᱤ ᱵᱳᱭᱫᱷᱚ ᱠᱟᱜᱚᱡᱽ ᱥᱟᱠᱟᱢ ᱵᱟᱹᱱᱩᱜ ᱛᱟᱠᱚᱣᱟ, ᱩᱱᱠᱩ ᱦᱚᱸ ᱵᱮᱝᱠ ᱮᱠᱟᱣᱩᱱᱴ ᱠᱚ ᱠᱷᱩᱞᱟᱹᱣ ᱫᱟᱲᱮᱭᱟᱜᱼᱟ᱾ ᱚᱱᱟ ᱫᱚᱠᱚ ᱢᱮᱛᱟᱜ ᱠᱟᱱᱟ ᱪᱷᱳᱴᱳ ᱮᱠᱟᱣᱩᱱᱴ ᱥᱮ ᱦᱩᱰᱤᱧ ᱢᱟᱪᱷᱟ ᱮᱠᱟᱣᱩᱱᱴ᱾ ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱯᱟᱱᱛᱷᱟ ᱨᱮ ᱮᱠᱟᱣᱩᱱᱴ ᱠᱷᱩᱞᱟᱹᱣ ᱞᱮᱠᱷᱟᱱ ᱪᱮᱠ ᱵᱳᱭ ᱧᱟᱢᱚᱜᱼᱟ ᱥᱮ ᱵᱟᱝ? ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱯᱟᱱᱛᱷᱟ ᱨᱮ ᱡᱤᱨᱳ ᱵᱮᱞᱮᱱᱥ ᱛᱮ ᱮᱠᱟᱣᱩᱱᱴ ᱠᱷᱩᱞᱟᱹᱣ ᱜᱟᱱᱚᱜᱼᱟ ᱟᱨ ᱪᱮᱠ ᱵᱳᱭ ᱦᱚᱸ ᱧᱟᱢᱚᱜᱚᱜᱼᱟ᱾ ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱟᱣᱛᱟ ᱨᱮ ᱮᱠᱟᱣᱩᱱᱴ ᱡᱷᱤᱡ ᱞᱮᱠᱷᱟᱱ ᱥᱚᱨᱟᱥᱚᱨᱤ ᱪᱮᱫ ᱠᱚ ᱥᱩᱵᱤᱫᱷᱟ ᱧᱟᱢᱚᱜᱼᱟ? ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱥᱟᱶ ᱡᱩᱠᱛᱚ ᱮᱠᱟᱣᱩᱱᱴ ᱨᱮ ᱥᱩᱵᱤᱫᱷᱟ ᱠᱚᱫᱚ ᱦᱩᱭᱩᱜ ᱠᱟᱱᱟ: ᱡᱚᱢᱟ ᱪᱮᱛᱟᱱ ᱨᱮ ᱥᱩᱫ, ᱫᱩᱨᱜᱷᱚᱴᱚᱱᱟ ᱡᱚᱱᱤᱛᱚ 1 ᱞᱚᱠᱠᱷᱚ ᱴᱟᱠᱟ ᱵᱤᱢᱟ, ᱠᱳᱱᱳ ᱱᱩᱱᱱᱚᱛᱚᱢᱚ ᱵᱮᱞᱮᱱᱥ ᱫᱚᱦᱚ ᱨᱮᱱᱟᱜ ᱫᱚᱨᱠᱟᱨ ᱵᱟᱹᱱᱩᱜᱼᱟ, ᱛᱚᱵᱮ ᱨᱩᱯᱮ ᱰᱮᱵᱤᱴ ᱠᱟᱨᱰ ᱛᱮ ᱮᱴᱤᱮᱢ ᱠᱷᱚᱱᱟᱜ ᱴᱟᱠᱟ ᱛᱩᱞᱟᱹᱣ ᱦᱩᱭᱩᱜ ᱠᱷᱟᱱ ᱠᱤᱪᱷᱩ ᱴᱟᱠᱟ ᱮᱠᱟᱣᱩᱱᱴ ᱨᱮ ᱫᱚᱦᱚ ᱦᱩᱭᱩᱜᱼᱟ᱾ 30,000 ᱴᱟᱠᱟ ᱨᱮᱱᱟᱜ ᱡᱤᱵᱚᱱ ᱵᱤᱢᱟ᱾ ᱜᱚᱴᱟ ᱵᱷᱟᱨᱚᱛ ᱫᱤᱥᱚᱢ ᱡᱩᱲᱮ ᱢᱤᱫ ᱡᱟᱭᱜᱟ ᱠᱷᱚᱱᱟᱜ ᱟᱨ ᱢᱤᱫ ᱡᱟᱭᱜᱟ ᱴᱟᱠᱟ ᱯᱚᱭᱥᱟ ᱠᱳᱞ ᱜᱟᱱᱚᱜᱼᱟ᱾ ᱥᱚᱨᱠᱟᱨᱤ ᱜᱚᱲᱚ ᱥᱚᱯᱚᱦᱚᱫ ᱡᱟᱦᱟᱸ ᱴᱟᱠᱟ ᱠᱚ ᱧᱟᱢᱚᱜᱼᱟ, ᱥᱚᱨᱟᱥᱚᱨᱤ ᱱᱚᱣᱟ ᱮᱠᱟᱣᱩᱱᱴ ᱨᱮ ᱵᱚᱞᱚᱱᱟ᱾ ᱱᱚᱣᱟ ᱮᱠᱟᱣᱩᱱᱴ ᱱᱟᱯᱟᱭ ᱞᱮᱠᱟ 6 ᱪᱟᱸᱫᱚ ᱞᱮᱱᱫᱮᱱ ᱞᱮᱠᱷᱟᱱ ᱳᱵᱷᱟᱨᱰᱨᱟᱯᱷᱴ ᱥᱩᱵᱤᱫᱷᱟ ᱧᱟᱢᱚᱜᱚᱜᱼᱟ᱾ ᱡᱟᱦᱟᱸᱭ ᱴᱷᱮᱱ ᱠᱳᱱᱳ ᱥᱚᱨᱠᱟᱨᱤ ᱵᱳᱭᱫᱷᱚ ᱠᱟᱜᱚᱡᱽ ᱥᱟᱠᱟᱢ ᱵᱟᱹᱱᱩᱜᱼᱟ, ᱩᱱᱠᱩ ᱠᱤ ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱮᱠᱟᱣᱩᱱᱴ ᱠᱚ ᱠᱷᱩᱞᱟᱹᱣ ᱫᱟᱲᱮᱭᱟᱜᱼᱟ? ᱦᱮᱸ, ᱮᱠᱟᱣᱩᱱᱴ ᱠᱚ ᱠᱷᱩᱞᱟᱹᱣ ᱫᱟᱲᱮᱭᱟᱜᱼᱟ᱾ ᱛᱚᱵᱮ ᱚᱱᱟ ᱮᱠᱟᱣᱩᱱᱴ ᱫᱚᱠᱚ ᱢᱮᱛᱟᱜ ᱠᱟᱱᱟ ᱦᱩᱰᱤᱧ ᱢᱟᱪᱷᱟ ᱮᱠᱟᱣᱩᱱᱴ᱾ ᱱᱚᱣᱟ ᱤᱫᱤ ᱠᱟᱛᱮ ᱵᱟᱹᱠᱤ ᱠᱟᱛᱷᱟ ᱠᱚᱫᱚ ᱢᱟᱲᱟᱝ ᱨᱮ ᱞᱟᱹᱭ ᱟᱠᱟᱱᱟ᱾ ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱟᱣᱛᱟ ᱨᱮ ᱮᱠᱟᱣᱩᱱᱴ ᱠᱷᱩᱞᱟᱹᱣ ᱞᱮᱠᱷᱟᱱ ᱠᱳᱱᱳ ᱠᱷᱚᱨᱚᱪ ᱠᱷᱚᱨᱪᱟ ᱞᱟᱜᱟᱜᱼᱟ ᱠᱤ? ᱱᱚᱣᱟ ᱮᱠᱟᱣᱩᱱᱴ ᱨᱮ ᱮᱠᱟᱣᱩᱱᱴ ᱠᱷᱩᱞᱟᱹᱣ ᱞᱟᱹᱜᱤᱫ ᱠᱳᱱᱳ ᱠᱷᱚᱨᱚᱪ ᱠᱷᱚᱨᱪᱟ ᱵᱟᱝ ᱞᱟᱜᱟᱜᱼᱟ᱾ ᱱᱟᱵᱟᱞᱚᱠ 18 ᱵᱚᱪᱷᱚᱨ ᱩᱢᱮᱨ ᱠᱷᱚᱱᱟᱜ ᱠᱚᱢ ᱩᱢᱮᱨ ᱨᱮᱱ ᱠᱤ ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱮᱠᱟᱣᱩᱱᱴ ᱠᱚ ᱠᱷᱩᱞᱟᱹᱣ ᱫᱟᱲᱮᱭᱟᱜᱼᱟ? 10 ᱥᱮᱨᱢᱟ ᱪᱮᱛᱟᱱ ᱩᱢᱮᱨ ᱨᱮᱱ ᱡᱮ ᱠᱳᱱᱳ ᱱᱟᱵᱟᱞᱚᱠ ᱟᱭᱟᱜ ᱧᱩᱛᱩᱢ ᱛᱮ ᱥᱮᱵᱷᱤᱝ ᱮᱠᱟᱣᱩᱱᱴ ᱮ ᱠᱷᱩᱞᱟᱹᱣ ᱫᱟᱲᱮᱭᱟᱜᱼᱟ᱾ ᱵᱮᱝᱠ ᱢᱤᱛᱨᱚ ᱵᱟ ᱥᱤᱮᱥᱯᱤ ᱚᱠᱚᱭ ᱠᱚᱠᱚ ᱦᱩᱭ ᱫᱟᱲᱮᱭᱟᱜᱼᱟ? ᱡᱮ ᱠᱳᱱᱳ ᱦᱚᱲ ᱡᱟᱦᱟᱸᱭᱟᱜ ᱠᱚᱢᱯᱤᱭᱩᱴᱟᱨ ᱤᱫᱤ ᱠᱟᱛᱮ ᱜᱮᱭᱟᱱ ᱢᱮᱱᱟᱜ ᱛᱟᱠᱚᱣᱟ᱾ ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱮᱠᱟᱣᱩᱱᱴ ᱢᱤᱫ ᱨᱟᱡᱽᱡᱚ ᱠᱷᱚᱱᱟᱜ ᱟᱨ ᱢᱤᱫ ᱨᱟᱡᱽᱡᱚ, ᱢᱤᱫ ᱥᱚᱦᱚᱨ ᱠᱷᱚᱱᱟᱜ ᱟᱨ ᱢᱤᱫ ᱥᱚᱦᱚᱨ ᱨᱮᱱᱟᱜ ᱥᱩᱵᱤᱫᱷᱟ ᱡᱟᱭᱜᱟ ᱨᱮ ᱤᱫᱤ ᱟᱹᱜᱩ ᱫᱟᱲᱮᱭᱟᱜᱼᱟ ᱠᱚ ᱥᱮ ᱵᱟᱝ? ᱱᱤᱛᱚᱜ ᱫᱚ ᱥᱟᱱᱟᱢ ᱵᱮᱝᱠ ᱠᱚᱜᱮ ᱥᱤᱵᱤᱮᱥ ᱥᱮ ᱠᱳᱨ ᱵᱮᱝᱠᱤᱝ ᱥᱚᱞᱩᱥᱚᱱ ᱯᱞᱟᱴᱯᱷᱚᱨᱢ ᱨᱮ ᱢᱮᱱᱟᱜᱼᱟ᱾ ᱡᱟᱦᱟᱸᱭ ᱟᱠᱚᱣᱟᱜ ᱮᱠᱟᱣᱩᱱᱴ ᱥᱛᱷᱟᱱᱟᱱᱛᱚᱨ ᱠᱚ ᱠᱷᱚᱡᱚᱜ ᱠᱷᱟᱱ, ᱵᱮᱝᱠ ᱨᱮ ᱟᱵᱮᱫᱚᱱ ᱞᱮᱠᱷᱟᱱ ᱜᱮ ᱢᱤᱫ ᱡᱟᱭᱜᱟ ᱠᱷᱚᱱᱟᱜ ᱟᱨ ᱢᱤᱫ ᱡᱟᱭᱜᱟ ᱛᱮ ᱛᱚᱲᱮ ᱥᱩᱛᱟᱹᱢ ᱛᱟᱞᱟᱛᱮ ᱥᱚᱦᱚᱡ ᱛᱮ ᱥᱛᱷᱟᱱᱟᱱᱛᱚᱨ ᱜᱟᱱᱚᱜᱼᱟ᱾ ᱟᱸᱡᱚᱢ ᱠᱮᱫ ᱛᱟᱵᱚᱱᱟᱯᱮ ᱯᱨᱚᱫᱷᱟᱱ ᱢᱚᱱᱛᱨᱤ ᱡᱚᱱᱚᱫᱷᱚᱱ ᱡᱳᱡᱚᱱᱟ ᱵᱟᱵᱚᱫ ᱛᱮ ᱛᱷᱩᱛᱤ, ᱛᱷᱩᱛᱤ ᱠᱮᱫᱟᱭ ᱵᱳᱭᱫᱚᱱᱟᱛᱷ ᱢᱩᱨᱢᱩ᱾ ᱱᱚᱣᱟ ᱫᱚ ᱨᱮᱠᱚᱨᱰᱤᱝ ᱦᱩᱭ ᱞᱮᱱᱟ 17 ᱥᱮᱯᱴᱮᱢᱵᱚᱨ 2019 ᱥᱟᱞ ᱨᱮ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱥᱮᱨᱮᱧ ᱟᱨ ᱠᱟᱨᱛᱤᱠ ᱢᱩᱨᱢᱩᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱛᱮᱦᱮᱧ ᱨᱤᱱᱤᱡ ᱯᱮᱲᱟ ᱦᱤᱸᱥ ᱨᱮ ᱠᱚᱱᱤᱠᱟ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱱᱟᱣᱢᱤ ᱥᱟᱱᱛᱤ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱵᱟᱞᱟᱭᱟ ᱫᱚᱝ ᱥᱮᱨᱮᱧ᱾ ᱥᱮᱨᱮᱧ ᱨᱮᱫᱚ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱨᱚᱢ ᱟᱨ ᱯᱷᱩᱞᱢᱩᱱᱤ ᱢᱟᱱᱰᱤ᱾ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱵᱟᱞᱟᱭᱟ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱩᱠᱷᱤ ᱢᱟᱱᱰᱤ, ᱴᱷᱟᱹᱠᱩᱨᱢᱩᱱᱤ ᱦᱮᱢᱵᱨᱚᱢ ᱟᱨ ᱯᱷᱩᱞᱢᱩᱱᱤ ᱢᱟᱱᱰᱤ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾